ᱟᱢ ᱫᱚ ᱥᱟᱱᱟᱢᱟᱢ ᱜᱟᱲᱵᱟᱲᱟᱣ ᱪᱟᱵᱟᱭᱟ᱾ ᱦᱮᱸ? ᱥᱟᱱᱟᱢᱟᱢ ᱜᱟᱲᱵᱟᱲᱟᱣ ᱪᱟᱵᱟᱭᱟ᱾ ᱤᱧ ᱜᱟᱲᱵᱟᱲᱟᱣᱟ? ᱟᱢ ᱜᱟᱲᱵᱟᱲᱟᱣ ᱠᱷᱚᱱ ᱪᱟᱵᱟᱭᱟ᱾ ᱟᱹᱠᱤᱱ ᱚᱱᱤᱛᱟ ᱟᱨ ᱨᱟᱠᱮᱥ ᱠᱤᱱ ᱦᱟᱲᱵᱟᱲᱟᱣ ᱠᱟᱱ ᱚᱱᱟ ᱫᱚ᱾ ᱦᱮᱸ? ᱤᱧ ᱫᱚ ᱵᱚᱞᱮᱧ ᱩᱱᱠᱤᱱᱟᱜ ᱫᱚ ᱪᱮᱫ ᱮᱢ ᱫᱤᱥᱟᱹᱭᱟ? ᱟᱢᱟᱜ ᱫᱤᱥᱟᱹᱭ ᱢᱮ᱾ ᱤᱧᱤᱧ ᱫᱤᱥᱟᱹᱣ ᱠᱟᱱᱟ ᱚᱸᱰᱮ ᱯᱷᱟᱸᱠ ᱜᱮ᱾ ᱫᱤᱥᱟᱹᱭ᱾ ᱪᱮᱫ ᱮᱢ ᱢᱮᱱᱟ ᱵᱚᱞᱮ? ᱱᱩᱭ ᱫᱚ ᱩᱱᱟᱹᱜ ᱠᱷᱟᱨᱟᱯ ᱠᱟᱱᱟᱭ᱾ ᱱᱚᱰᱮ ᱦᱚᱸᱭ ᱵᱟᱹᱜᱤᱭᱟᱹᱧ ᱠᱟᱱᱟ᱾ ᱱᱚᱣᱟ ᱫᱷᱟᱹᱨᱛᱤ ᱨᱮᱦᱚᱸ ᱦᱮᱡ ᱠᱟᱛᱮ ᱵᱟᱹᱜᱤᱭᱟᱹᱧ ᱠᱟᱱᱟ᱾ ᱢᱟᱲᱟᱝ ᱢᱟ ᱡᱚᱱᱚᱢᱚᱜ ᱦᱚᱸᱭ ᱵᱟᱹᱜᱤᱭᱟᱹᱫᱤᱧᱟ᱾ ᱤᱧ ᱜᱚᱜᱚ ᱞᱟᱡ ᱨᱮ ᱪᱮᱫ ᱠᱚ ᱥᱟᱹᱛ ᱮᱱᱟ, ᱵᱟᱭ ᱥᱟᱹᱛ ᱮᱱᱟ, ᱪᱟᱯᱚᱞ ᱦᱚᱨᱚᱜ ᱠᱮᱫᱟ, ᱵᱟᱭ ᱦᱚᱨᱚᱜ ᱠᱮᱫᱟ, ᱧᱤᱨ ᱩᱰᱩᱠ ᱮᱱᱟ᱾ ᱵᱮᱪᱟᱨᱟ ᱤᱧ ᱫᱚ ᱤᱧ ᱜᱚᱜᱚ ᱞᱟᱡ ᱨᱮ ᱵᱟᱹᱜᱤ ᱦᱚᱴᱚ ᱟᱹᱫᱤᱧᱟ᱾ ᱦᱟᱯᱳᱭ, ᱦᱟᱯᱳᱭ, ᱦᱟᱯᱳᱭ ᱛᱮᱜᱮ ᱢᱟ ᱚᱱᱮ ᱯᱟᱸᱡᱽᱨᱟ ᱥᱮᱫ ᱨᱮ ᱢᱮᱱᱟᱹᱧ, ᱤᱧ ᱢᱟ ᱩᱰᱩᱠ ᱪᱟᱵᱟᱜ ᱮ᱾ ᱵᱟᱢ ᱨᱟᱸᱜᱟ᱾ ᱡᱚᱜᱟᱭ ᱢᱚᱴᱷᱮ ᱱᱚᱜᱼᱚᱭ ᱱᱚᱣᱟ ᱫᱷᱟᱹᱨᱛᱤ ᱨᱤᱧ ᱞᱟᱜᱟ ᱛᱤᱭᱳᱜ ᱠᱟᱫᱮᱭᱟ᱾ ᱤᱧ ᱟᱢ ᱚᱱᱟ ᱞᱟᱹᱜᱤᱫ ᱵᱟᱡᱟᱨ ᱴᱟᱺᱰᱤ ᱨᱮᱫᱚ ᱵᱟᱢ ᱜᱳᱞ ᱞᱮᱫᱟ, ᱵᱟᱦᱟ᱾ ᱥᱟᱹᱨᱤᱱᱟᱜ, ᱮᱴᱟᱜ ᱨᱮᱢ ᱜᱳᱞ ᱠᱟᱜ᱾ ᱪᱮᱫ ᱨᱮ ᱜᱳᱞ ᱟᱹᱜᱩ ᱠᱮᱫᱟ ᱛᱷᱤᱭᱟᱹᱭᱟ? ᱩᱱᱤ ᱞᱤᱯᱷᱨᱤᱭᱟ, ᱚᱱᱟ ᱞᱤᱯᱷᱨᱤ ᱛᱷᱤᱭᱟᱹ ᱧᱩᱨ ᱠᱟᱫᱟ᱾ ᱞᱩᱛᱩᱨ ᱨᱮᱭᱟᱜ ᱞᱤᱯᱷᱨᱤ ᱫᱚ ᱵᱟᱝ᱾ ᱚᱸᱰᱮ ᱥᱟᱵ ᱟᱠᱟᱫ ᱚᱱᱟ ᱞᱤᱯᱷᱨᱤ᱾ ᱫᱟᱹᱲ ᱥᱟᱱᱟ᱾ ᱟᱨ ᱪᱮᱫ ᱮᱢ ᱢᱮᱱᱟ ᱵᱷᱟᱹᱭ? ᱱᱚᱜᱼᱚᱭ ᱥᱚᱸᱜᱮ ᱛᱮᱞᱤᱧ ᱦᱟᱨᱟᱭᱮᱱᱟᱞᱤᱧ, ᱵᱩᱨᱩᱭᱮᱱᱟᱞᱤᱧ, ᱚᱲᱟᱜ ᱨᱮᱜᱮᱞᱤᱧ ᱟᱹᱰᱤᱭᱮᱱᱟ, ᱦᱮᱨᱮᱞ ᱮᱱᱟᱞᱤᱧ, ᱟᱫᱚ ᱛᱮᱨᱟᱝ ᱥᱟᱨ ᱞᱮᱠᱟ ᱴᱚᱭ ᱴᱚᱭ ᱢᱮᱱᱟᱜ ᱞᱤᱧ ᱜᱮᱭᱟ᱾ ᱪᱤᱞᱤ ᱠᱩᱲᱤ ᱦᱚᱸ ᱵᱟᱝ᱾ ᱪᱤᱞᱤ ᱠᱩᱲᱤ ᱦᱚᱸ ᱵᱟᱝ᱾ ᱮ, ᱟᱞᱚᱢ ᱞᱟᱹᱭᱟ᱾ ᱡᱚᱛᱚᱢ ᱞᱟᱹᱭ ᱪᱟᱵᱟᱭᱟ? ᱵᱟᱹᱧ ᱞᱟᱹᱭᱟ᱾ ᱦᱮᱸ? ᱵᱟᱹᱧ ᱞᱟᱹᱭᱟ᱾ ᱪᱮᱫᱟᱜ ᱮᱢ ᱞᱟᱹᱭᱟ? ᱦᱟᱹᱨᱭᱟᱹᱲ ᱜᱮᱢ ᱜᱚᱥᱤᱡ ᱠᱟᱜ, ᱚᱱᱟ ᱦᱚᱸᱧ ᱞᱟᱹᱭᱟ᱾ ᱵᱟᱹᱧ ᱞᱟᱹᱭᱟ᱾ ᱨᱟᱸᱜᱟᱣ ᱫᱚ ᱨᱟᱸᱜᱟᱣ ᱠᱟᱱᱟ᱾ ᱟᱞᱟᱝ ᱱᱚᱣᱟ ᱥᱚᱨᱦᱟᱭ ᱨᱮ ᱪᱮᱫ ᱮᱢ ᱡᱚᱢ ᱠᱮᱜᱼᱟ, ᱚᱱᱟ ᱦᱚᱸᱢ ᱞᱟᱹᱭᱟ? ᱵᱟᱹᱧ ᱞᱟᱹᱭᱟ ᱛᱚᱵᱮ᱾ ᱱᱚᱜᱼᱚᱭ ᱵᱮᱪᱟᱨᱟ, ᱱᱮᱥ ᱦᱚᱸ ᱞᱮᱠᱟ ᱫᱤᱱ ᱠᱟᱞᱚᱢ ᱦᱚᱸ, ᱱᱮᱥ ᱦᱚᱸ ᱥᱚᱨᱦᱟᱭ ᱯᱟᱨᱚᱢᱱᱟ, ᱵᱟᱦᱟ ᱠᱚ ᱯᱟᱨᱚᱢᱱᱟ, ᱪᱮᱫ ᱠᱚ ᱫᱤᱱ ᱠᱟᱞᱚᱢ ᱥᱟᱱᱟᱢ ᱪᱷᱟᱛᱟ ᱯᱟᱛᱟ ᱯᱟᱨᱚᱢᱱᱟ, ᱞᱟᱹᱭᱟᱢ ᱠᱟᱱᱟ ᱚᱱᱟ ᱢᱟᱰᱣᱟ ᱴᱤᱥᱟᱹᱲ ᱠᱟᱛᱮ ᱯᱨᱮᱠᱴᱤᱠᱟᱞ ᱦᱮᱯᱟ ᱯᱟᱨᱚᱢᱱᱟ᱾ ᱮᱱᱛᱮ ᱨᱮᱦᱚᱸ ᱞᱟᱹᱭᱟᱢ ᱠᱟᱱᱟ ᱢᱤᱫᱴᱟᱝ ᱠᱤᱪᱨᱤᱡ ᱵᱟᱭ ᱠᱤᱨᱤᱧ ᱠᱟᱫᱤᱧᱟ᱾ ᱱᱚᱜᱼᱚᱭ ᱱᱤᱭᱟᱹ ᱥᱩᱨᱩᱡᱽᱢᱩᱱᱤᱭᱟᱜ ᱛᱟᱥᱤ ᱠᱷᱚᱱ ᱠᱩᱢᱵᱽᱲᱩ ᱠᱟᱛᱮᱧ ᱦᱚᱨᱚᱜ ᱠᱟᱜᱼᱟ᱾ ᱡᱟᱦᱟᱸ ᱵᱷᱮᱡ ᱢᱮᱱᱟᱜᱼᱟ, ᱚᱠᱟ ᱦᱤᱞᱳᱜ ᱤᱧ ᱦᱚᱨᱚᱜ ᱠᱮᱫᱟ, ᱩᱱ ᱦᱤᱞᱳᱜ ᱟᱞᱮ ᱨᱮᱱ ᱵᱩᱰᱷᱤ ᱜᱮ ᱵᱩᱥᱩᱵ ᱤᱧ ᱮᱢᱟᱭ ᱠᱟᱱᱟ ᱵᱮᱪᱟᱨᱟ᱾ ᱛᱤᱠᱤᱱ ᱠᱷᱚᱱ ᱩᱱᱤ ᱫᱚ ᱵᱟᱭ ᱮᱢᱟ ᱠᱚᱣᱟ ᱠᱤᱱᱟ, ᱤᱧ ᱫᱚᱧ ᱢᱮᱱᱫᱟ, "ᱪᱮᱫᱟᱜ ᱤᱧ ᱮᱢᱟᱭᱟ ᱟᱨ ᱵᱩᱥᱩᱵ ᱤᱧ ᱮᱢᱟᱭᱟ?" ᱪᱮᱫ ᱵᱩᱥᱩᱵ ᱤᱧ ᱮᱢᱟᱭ ᱠᱟᱱᱟ, ᱨᱚᱜᱚᱲᱟ ᱵᱩᱰᱷᱤ ᱠᱚ ᱦᱚᱸ ᱠᱟᱛᱮ ᱦᱩᱛᱩᱢ ᱮᱱᱟ, ᱱᱟᱰᱮ ᱫᱩᱲᱩᱵ ᱢᱮ, ᱴᱷᱟᱝ ᱮᱱᱛᱮ ᱥᱚᱵᱽᱡᱤ ᱡᱚᱢᱟᱜ ᱠᱟᱛᱮ ᱤᱧ ᱤᱫᱤ ᱠᱟᱫᱮᱭᱟ᱾ ᱟᱨᱮ ᱥᱟᱞᱟ, ᱩᱱᱤ ᱯᱤ ᱫᱚ, ᱦᱳᱭ, ᱵᱩᱰᱷᱤ ᱠᱚ ᱦᱚᱸ ᱱᱚᱰᱮ ᱯᱩᱴᱩ ᱫᱩᱣᱟᱹᱨ ᱴᱷᱮᱱ ᱜᱮ ᱤᱫᱤᱭᱟ ᱠᱟᱛᱮ ᱵᱟᱱᱟ ᱜᱚᱜ ᱠᱟᱜ᱾ ᱜᱚᱴᱟ ᱢᱮᱞᱟ ᱴᱷᱮᱞᱟ ᱞᱤᱧ ᱫᱟᱬᱟ ᱠᱮᱫᱟ, ᱢᱤᱫᱴᱟᱝ ᱰᱚᱜᱚ ᱠᱩᱲᱤᱭᱟᱜ ᱱᱚᱡᱚᱨ ᱵᱟᱝ ᱞᱟᱜᱟᱣ ᱞᱮᱱᱟ, ᱩᱱᱤ ᱵᱩᱰᱷᱤ ᱜᱮᱭᱟᱜ ᱱᱚᱡᱚᱨ ᱞᱟᱜᱟᱣ ᱞᱮᱱᱟ᱾